কালকে যে নাই আসলো যে ᱜᱚᱬᱮᱥ ᱯᱩᱡᱟᱹ ᱱᱟᱭ ᱠᱚᱨᱵᱚ, ᱚᱱᱠᱟ ᱠᱚ ᱢᱤᱛᱟᱹᱧᱟ ᱱᱟᱜ᱾ ᱟᱨ ᱱᱟᱜ ᱧᱟᱯᱟᱢ ᱟᱵᱚᱱ ᱱᱟᱜ ᱫᱩᱨᱜᱟ ᱯᱩᱡᱟ ᱨᱮ ᱟᱨᱦᱚᱸ ᱱᱤᱝᱠᱟᱹ ᱡᱚᱠᱷᱚᱡ ᱜᱮ ᱱᱟᱜ᱾ ᱡᱚᱦᱟᱨ ᱜᱮ, ᱡᱚᱦᱟᱨ ᱜᱮ, ᱤᱧ ᱜᱮ ᱵᱞᱚᱜᱟᱨ ᱠᱚᱲᱟ ᱥᱟᱜᱚᱨ ᱥᱚᱨᱮᱱ᱾ ᱱᱤᱛᱚᱜ ᱫᱚ ᱚᱲᱟᱜ ᱥᱮᱫ ᱞᱮ ᱦᱮᱡ ᱟᱠᱟᱱᱟ᱾ ᱥᱠᱩᱞ ᱱᱟᱜ ᱤᱧ ᱪᱟᱞᱟᱣ ᱟᱠᱟᱱᱟ ᱤᱧ ᱫᱤᱫᱤ ᱥᱮᱱ᱾ ᱟᱫᱚ ᱱᱤᱛᱚᱜ ᱫᱚ ᱵᱟᱦᱟ ᱵᱩᱴᱟᱹ ᱥᱮᱫ ᱨᱮ ᱦᱮᱱᱟᱜ ᱞᱮᱭᱟ᱾ ᱵᱤᱴᱤ ᱫᱚ ᱚᱱᱛᱮ ᱨᱮ ᱫᱟᱨᱮ ᱠᱚᱭ ᱫᱮᱡ ᱵᱟᱲᱟᱜ ᱠᱟᱱᱟ᱾ ᱩᱱᱤ ᱪᱮᱫ ᱠᱚᱪᱚᱭ ᱦᱟᱞᱟᱝ ᱵᱟᱲᱟᱭᱮᱫᱼᱟ, ᱜᱮᱨ ᱵᱟᱲᱟᱭᱮᱫᱼᱟᱭ᱾ ᱤᱧ ᱫᱚ ᱱᱟᱜ ᱜᱟᱯᱟ ᱱᱟᱜ ᱥᱠᱩᱞ ᱱᱟᱜ ᱠᱚ ᱤᱫᱤ ᱦᱚᱴᱚ ᱠᱟᱹᱧᱟ᱾ ᱜᱚᱬᱮᱥ ᱯᱩᱡᱟ ᱫᱚ ᱱᱟᱜ ᱥᱮᱴᱮᱨᱚᱜ ᱠᱟᱱ ᱫᱚ, ᱵᱟᱠᱷᱟᱱ ᱫᱚ ᱱᱟᱜ ᱤᱧ ᱫᱚ ᱱᱟᱜ ᱵᱟᱹᱧ ᱵᱚᱸᱜᱟ ᱫᱟᱲᱮᱭᱟᱜᱼᱟ᱾ ᱵᱷᱳᱜᱳ ᱠᱚ ᱱᱟᱜ ᱵᱟᱠᱚ ᱱᱟᱜ ᱠᱚ ᱤᱢᱟᱹᱧᱟ ᱱᱟᱜ᱾ ᱜᱚᱬᱮᱥ ᱯᱩᱡᱟ ᱥᱮᱴᱮᱨ ᱦᱩᱭᱩᱜ ᱠᱟᱱᱟ᱾ ᱜᱟᱯᱟ ᱱᱟᱜ ᱠᱚ ᱤᱫᱤ ᱦᱚᱴᱚ ᱠᱟᱹᱧᱟ, ᱢᱮᱭᱟᱝ ᱛᱮ ᱱᱟᱜ ᱤᱧ ᱯᱩᱡᱟᱹᱭᱟ ᱱᱟᱜ᱾ ᱟᱞᱮ ᱥᱠᱩᱞ ᱫᱚ ᱱᱟᱜ ᱥᱟᱢ ᱥᱩᱱᱫᱚᱨᱯᱩᱨ᱾ ᱚᱸᱰᱮ ᱜᱤᱫᱽᱨᱟᱹ ᱡᱚᱴᱟᱣ ᱠᱚ ᱦᱮᱱᱟᱜ ᱠᱚ ᱛᱤᱧᱟ᱾ ᱵᱟᱹᱧ ᱵᱚᱸᱜᱟᱭ ᱠᱟᱱ ᱫᱚ ᱱᱟᱜ, ᱦᱟᱱᱮ ᱠᱚ ᱛᱤᱥ ᱦᱤᱞᱳᱜ ᱥᱠᱩᱞ ᱦᱮᱡ ᱠᱮᱫᱟ᱾ কালকে যে নাই আসলো যে ᱜᱚᱬᱮᱥ ᱯᱩᱡᱟ ᱱᱟᱭ ᱠᱚᱨᱵᱚ, ᱚᱱᱠᱟ ᱠᱚ ᱢᱤᱛᱟᱹᱧᱟ ᱱᱟᱜ ᱥᱮᱱ ᱠᱟᱛᱮ᱾ ᱟᱫᱚ ᱱᱟᱜ ᱜᱟᱯᱟ ᱱᱟᱜ ᱤᱧ ᱪᱟᱞᱟᱜᱼᱟ, ᱤᱧ ᱟᱭᱳ ᱱᱟᱜ ᱤᱫᱤ ᱦᱚᱴᱚ ᱠᱟᱹᱧᱟᱭ᱾ ᱟᱨ ᱱᱚᱰᱤᱭᱟ ᱠᱚ ᱱᱟᱜ ᱠᱤᱨᱤᱧ ᱦᱚᱪᱚ ᱠᱚᱣᱟᱹᱧ, ᱠᱷᱟᱛᱟ ᱠᱚ ᱠᱤᱨᱤᱧ ᱦᱚᱪᱚ ᱠᱚᱣᱟᱹᱧ᱾ ᱪᱮᱫ ᱠᱚ ᱰᱚᱴ ᱠᱚ ᱪᱟᱵᱟ ᱟᱠᱟᱱᱟ ᱛᱤᱧ᱾ ᱱᱤᱛᱚᱜ ᱫᱚ ᱱᱟᱜ ᱡᱩᱞᱩᱢ ᱧᱚᱜᱤᱧᱟ ᱠᱚ ᱱᱟᱜ, ᱱᱟᱥᱮ ᱱᱟᱥᱮ ᱫᱷᱟᱨᱮ ᱫᱷᱟᱨᱮ ᱠᱚᱛᱮ ᱱᱟᱜ ᱦᱩᱭᱩᱜ ᱠᱟᱱᱟ᱾ ᱡᱩᱞᱩᱯ ᱦᱚᱪᱚ ᱠᱟᱹᱫᱤᱧ ᱠᱷᱟᱱ ᱧᱮᱞ ᱦᱚᱪᱚ ᱯᱮᱭᱟ ᱱᱟᱜ, ᱪᱮᱫ ᱞᱮᱠᱟ ᱠᱚ ᱢᱩᱰᱨᱟᱹ ᱠᱤᱫᱤᱧᱟ ᱱᱟᱜ᱾ ᱚᱱᱛᱮ ᱱᱤᱛᱚᱜ ᱫᱚᱠᱚ ᱢᱩᱰᱨᱟᱹ ᱦᱩᱭ ᱠᱤᱫᱤᱧᱟ, ᱩᱢ ᱮᱱᱟᱹᱧ ᱟᱨ ᱤᱧ ᱫᱚ ᱫᱤᱱ ᱥᱮᱛᱟᱜ ᱟᱹᱭᱩᱵ ᱠᱚ ᱚᱞ ᱦᱚᱪᱚᱧ ᱠᱟᱱᱟ᱾ ᱱᱤᱛᱚᱜ ᱩᱢ ᱦᱩᱭ ᱠᱟᱛᱮᱫ, ᱩᱢ ᱢᱩᱰᱨᱟᱹ ᱠᱤᱫᱤᱧᱟ ᱠᱚ, ᱩᱢ ᱦᱩᱭ ᱠᱤᱫᱤᱧᱟ ᱠᱚ᱾ ᱟᱨ ᱪᱮᱫ ᱞᱮᱠᱟ ᱤᱧ, ᱟᱯᱮ ᱦᱚᱸ ᱱᱚᱝᱠᱟ ᱠᱚ ᱢᱩᱰᱨᱟᱹ ᱯᱮᱭᱟ᱾ ᱟᱨ ᱱᱚᱝᱠᱟ ᱫᱤᱱ ᱜᱮ ᱥᱮᱛᱟᱜ ᱟᱹᱭᱩᱵ ᱤᱧ ᱫᱩᱧ ᱚᱞᱚᱜ ᱠᱟᱱᱟ, ᱟᱯᱮ ᱦᱚᱸ ᱱᱚᱝᱠᱟ ᱜᱮ ᱫᱤᱱ ᱥᱮᱛᱟᱜ ᱟᱹᱭᱩᱵ ᱚᱞᱚᱜ ᱯᱮ᱾ ᱤᱧ ᱜᱟᱯᱟ ᱫᱚ ᱱᱟᱜ ᱢᱟᱢᱚ ᱚᱲᱟᱜ ᱱᱟᱜ ᱤᱧ ᱩᱴᱷᱟᱹᱜᱼᱟ ᱱᱟᱜ᱾ ᱜᱚᱬᱮᱥ ᱯᱩᱡᱟ ᱠᱚ ᱦᱩᱭᱩᱜ ᱠᱟᱱ ᱫᱚ, ᱵᱟᱠᱷᱟᱱ ᱱᱟᱜ ᱦᱟᱸᱰᱮ ᱱᱟᱜ ᱵᱟᱹᱧ ᱯᱩᱡᱟᱹ ᱫᱟᱲᱮᱭᱟᱜᱼᱟ ᱱᱟᱜ, ᱵᱷᱳᱜᱽ ᱠᱚ ᱵᱟᱠᱚ ᱤᱢᱟᱹᱧᱟ᱾ ᱪᱮᱫ ᱞᱮᱠᱟᱧ ᱧᱮᱞᱚᱜ ᱠᱟᱱᱟ, ᱠᱚᱢᱮᱱᱴ ᱨᱮ ᱚᱞ ᱯᱮ᱾ ᱤᱧ ᱵᱟᱵᱟ ᱫᱚ ᱢᱮᱨᱚᱢ ᱜᱩᱯᱤᱧ ᱜᱚᱲᱚ ᱟᱫᱮᱭᱟ᱾ ᱢᱮᱨᱚᱢ ᱜᱩᱯᱤ ᱠᱷᱚᱡᱟᱜ ᱤᱧ ᱦᱮᱡ ᱟᱠᱟᱱᱟ ᱱᱤᱛᱚᱝ ᱫᱚ᱾ ᱜᱟᱯᱟ ᱫᱚ ᱱᱟᱜ ᱤᱥᱠᱩᱞ ᱤᱧ ᱩᱴᱷᱟᱹᱜᱼᱟ ᱱᱟᱜ, ᱜᱚᱬᱮᱥ ᱯᱩᱡᱟ᱾ ᱟᱨ ᱱᱟᱜ ᱧᱟᱯᱟᱢ ᱟᱵᱚᱱ ᱱᱟᱜ ᱫᱩᱨᱜᱟ ᱯᱩᱡᱟ ᱨᱮ ᱱᱟᱜ, ᱟᱨᱦᱚᱸ ᱱᱤᱝᱠᱟᱹ ᱡᱚᱠᱷᱚᱡ ᱜᱮ ᱱᱟᱜ᱾ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱨᱮ ᱱᱟᱜ ᱚᱞ ᱯᱮ ᱱᱟᱜ᱾ ᱟᱨᱦᱚᱸ ᱱᱚᱝᱠᱟ ᱜᱮᱵᱚᱱ ᱧᱟᱯᱟᱢᱟ ᱱᱟᱜ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾